ᱜᱩᱨᱫᱟᱹ ᱵᱮᱴᱟ, ᱜᱩᱨᱫᱟᱹ ᱵᱮᱴᱟ, ᱮᱭᱟ ᱢᱤᱫ ᱜᱤᱞᱟᱹᱥ ᱫᱟᱜ ᱟᱹᱜᱩᱣᱟᱹᱧ ᱢᱮᱥᱮ᱾ ᱚᱠᱟᱛᱮ ᱪᱟᱞᱟᱣᱱᱟᱭ ᱵᱷᱟᱞᱟ? ᱨᱚᱲ ᱟᱲᱟᱝ ᱠᱚᱫᱚ ᱟᱸᱡᱚᱢ ᱜᱮ ᱵᱟᱝ ᱟᱸᱡᱚᱢᱚᱜ ᱠᱟᱱ ᱫᱚ᱾ ᱚᱲᱟᱜ ᱨᱮᱫᱚ ᱢᱮᱱᱟᱭᱟ ᱥᱮ ᱵᱟᱝ? ᱢᱤᱫ ᱜᱷᱟᱹᱲᱤ ᱦᱚᱸ ᱚᱲᱟᱜ ᱨᱮᱫᱚ ᱛᱤᱸᱜᱩ ᱛᱷᱤᱨ ᱫᱚ ᱵᱟᱢ ᱧᱟᱢᱮᱭᱟ᱾ ᱮᱸᱜᱟᱛᱮ ᱪᱮᱛᱟᱱ ᱴᱚᱞᱟ, ᱞᱟᱛᱟᱨ ᱴᱚᱞᱟ, ᱟᱹᱰᱤᱭᱟᱹ ᱠᱟᱰᱟ ᱞᱮᱠᱟᱭ ᱯᱤᱰᱜᱟᱹᱣ ᱵᱟᱲᱟᱭᱟ᱾ ᱵᱟᱵᱟ, ᱵᱟᱵᱟ, 500 ᱴᱟᱠᱟ ᱤᱢᱟᱹᱧ ᱢᱮ᱾ ᱜᱟᱯᱟ ᱱᱟᱜ ᱪᱮᱛᱟᱱ ᱴᱚᱞᱟ ᱠᱚᱠᱚᱨ ᱛᱟᱹᱞᱤᱧ ᱯᱟᱴᱟᱵᱤᱸᱫᱟᱹ ᱯᱟᱛᱟ ᱧᱮᱞ ᱞᱤᱧ ᱪᱟᱞᱟᱜᱼᱟ᱾ ᱦᱮᱸᱫᱟᱭᱟ, ᱯᱚᱭᱥᱟ ᱫᱚ ᱡᱚᱜ ᱠᱟᱱᱟ ᱥᱮ ᱵᱟᱦᱟᱜ ᱠᱟᱱᱟ? ᱜᱚᱫ ᱠᱟᱛᱮᱧ ᱮᱢᱟᱢᱟ᱾ ᱥᱟᱞᱟ ᱥᱮᱛᱟᱜ ᱠᱷᱚᱱᱟᱜ ᱟᱹᱭᱩᱵ ᱦᱟᱹᱵᱤᱡ ᱵᱟᱹᱫᱽ ᱵᱟᱹᱭᱦᱟᱹᱲ ᱨᱮ ᱠᱟᱹᱢᱤ ᱠᱟᱹᱢᱤ ᱛᱤᱧ ᱟᱞᱟ ᱡᱷᱟᱞᱟᱜ ᱠᱟᱱᱟ, ᱟᱨ ᱟᱢ ᱜᱩᱨᱫᱟᱹ ᱫᱚ ᱥᱟᱞᱟ ᱦᱟᱴ ᱯᱟᱛᱟ ᱧᱮᱞ ᱞᱟᱹᱜᱤᱫ ᱰᱷᱳᱞ ᱯᱤᱴᱟᱹᱣᱟᱢ ᱠᱟᱱᱟ᱾ ᱵᱟᱹᱱᱩᱜᱼᱟ ᱯᱚᱭᱥᱟ᱾ ᱵᱟᱵᱟ, ᱯᱚᱭᱥᱟ ᱚᱠᱟᱨᱮᱢ ᱧᱟᱢᱟ ᱥᱮ ᱵᱟᱢ ᱧᱟᱢᱟ, ᱚᱱᱟ ᱫᱚ ᱤᱧ ᱫᱚ ᱵᱟᱹᱧ ᱵᱟᱰᱟᱭᱟ᱾ ᱜᱟᱯᱟ ᱯᱟᱴᱟᱵᱤᱸᱫᱟᱹ ᱯᱟᱛᱟ ᱠᱟᱱᱟ, ᱤᱧ ᱫᱚ ᱯᱚᱭᱥᱟ ᱞᱟᱹᱠᱛᱤᱭᱟᱹᱧᱟ᱾ ᱮᱭᱟ ᱜᱩᱨᱫᱟᱹ ᱵᱮᱴᱟ, ᱵᱷᱮᱞᱮ ᱨᱮᱢ ᱠᱚᱲᱟ ᱵᱟᱹᱲᱛᱤ ᱠᱟᱱᱟ ᱵᱟᱝ? ᱮᱭᱟ, ᱱᱮᱥ ᱫᱚ ᱵᱟᱝ ᱪᱟᱞᱟᱣ ᱞᱮᱱᱠᱷᱟᱱ ᱪᱮᱫ ᱪᱤᱠᱟᱹᱜᱼᱟ? ᱵᱟᱵᱟ, ᱤᱧ ᱫᱩᱧ ᱠᱚᱲᱟᱭᱮᱱ ᱥᱮᱧ ᱠᱩᱲᱤᱭᱮᱱ, ᱧᱮᱧᱮᱞ ᱫᱚ ᱵᱟᱝ ᱦᱩᱭᱩᱜ ᱛᱟᱢᱟ᱾ ᱯᱚᱭᱥᱟᱢ ᱤᱢᱟᱹᱧᱟ ᱥᱮ ᱵᱟᱝ, ᱞᱟᱹᱭ ᱢᱮ, ᱟᱨ ᱵᱟᱝᱠᱷᱟᱱ᱾ ᱟᱨ ᱵᱟᱝᱠᱷᱟᱱᱮᱢ ᱪᱤᱠᱟᱹᱧᱟ ᱭᱟ? ᱟᱨ ᱵᱟᱝᱠᱷᱟᱱ ᱢᱟᱨᱟᱝ ᱵᱟᱥᱠᱚᱧ ᱯᱟᱹᱴᱩᱵᱟ, ᱡᱟᱦᱟᱸ ᱛᱤᱱᱟᱹᱜ ᱯᱚᱭᱥᱟ ᱢᱮᱱᱟᱜᱼᱟ ᱡᱷᱚᱛᱚᱧ ᱤᱫᱤ ᱪᱟᱵᱟᱭᱟ᱾ ᱵᱟᱝ ᱭᱟ ᱜᱩᱨᱫᱟᱹ ᱵᱮᱴᱟ, ᱮᱢᱟᱢ ᱠᱟᱹᱱᱟᱹᱧ, ᱮᱢᱟᱢ ᱠᱟᱹᱱᱟᱹᱧ᱾ ᱤᱧᱟᱹᱜ ᱯᱚᱠᱮᱴ ᱨᱮᱜᱮ ᱯᱚᱭᱥᱟ ᱢᱮᱱᱟᱜᱼᱟ, ᱱᱮ ᱦᱟᱛᱟᱣ ᱢᱮ᱾ ᱵᱟᱵᱟ, ᱱᱚᱣᱟ 100 ᱴᱟᱠᱟ ᱛᱮᱫᱚ ᱪᱮᱫ ᱦᱩᱭᱩᱜᱼᱟ? ᱦᱮᱸᱫᱟᱭᱟ ᱜᱩᱨᱫᱟᱹ, ᱩᱱᱟᱹᱜ ᱯᱚᱭᱥᱟ ᱫᱚᱢ ᱪᱤᱠᱟᱹᱭᱟ? ᱵᱟᱵᱟ, ᱟᱢ ᱫᱚ ᱵᱟᱢ ᱵᱟᱰᱟᱭᱟ, ᱯᱟᱛᱟ ᱴᱟᱺᱰᱤ ᱨᱮᱫᱚ ᱱᱮᱜᱮᱴᱤᱵᱷ ᱜᱟᱛᱮ, ᱯᱚᱡᱤᱴᱤᱵᱷ ᱜᱟᱛᱮ, ᱮᱢᱟᱱ ᱮᱢᱟᱱ ᱜᱟᱛᱮ ᱠᱚ ᱛᱟᱦᱮᱱᱟ᱾ ᱢᱤᱫᱴᱟᱝ ᱱᱮᱜᱮᱴᱤᱵᱷ ᱜᱟᱛᱮᱧ ᱧᱟᱢ ᱞᱮᱠᱷᱟᱱ ᱜᱮᱛᱚ 500 ᱴᱟᱠᱟ ᱠᱷᱚᱨᱪᱟᱜᱼᱟ, ᱟᱨ ᱱᱚᱣᱟ 100 ᱴᱟᱠᱟ ᱛᱮᱫᱚ ᱪᱮᱫ ᱦᱩᱭᱩᱜ ᱛᱤᱧᱟ? ᱡᱟᱦᱟᱸ ᱦᱩᱭᱩᱜ ᱟᱨ ᱵᱟᱝ ᱦᱩᱭᱩᱜ, ᱤᱧ ᱫᱚ ᱟᱫᱚ ᱴᱟᱠᱟ ᱫᱚ ᱵᱟᱹᱧ ᱮᱢᱟᱢᱟ᱾ ᱵᱟᱢ ᱤᱢᱟᱹᱧᱟ ᱢᱟᱱᱮ? ᱡᱳᱨ ᱛᱮ ᱨᱮᱡ ᱠᱟᱛᱮᱧ ᱤᱫᱤᱭᱟ᱾ ᱮᱭᱟ ᱜᱩᱨᱫᱟᱹ ᱵᱮᱴᱟ, ᱡᱷᱚᱛᱚ ᱯᱚᱭᱥᱟ ᱫᱚ ᱟᱞᱚᱢ ᱨᱮᱡᱤᱧᱟ ᱭᱟ᱾ ᱵᱟᱹᱧ ᱨᱮᱡ ᱢᱮᱭᱟ ᱵᱟᱝᱠᱷᱟᱱ, ᱡᱷᱚᱛᱚ ᱯᱚᱭᱥᱟᱧ ᱤᱫᱤ ᱪᱟᱵᱟᱭ ᱛᱟᱢᱟ᱾ ᱮᱭᱟ ᱠᱚᱠᱚᱨ, ᱪᱚᱞᱚ ᱯᱟᱛᱟ ᱧᱮᱞ ᱞᱟᱝ ᱪᱟᱞᱟᱜᱼᱟ, ᱯᱚᱭᱥᱟ ᱫᱚᱧ ᱡᱚᱜᱟᱲ ᱟᱠᱟᱫ ᱛᱟᱞᱟᱝᱟ᱾ ᱛᱤᱱᱟᱹᱜ ᱯᱚᱭᱥᱟᱢ ᱡᱚᱜᱟᱲ ᱟᱠᱟᱫᱟᱭᱟ? ᱟᱹᱰᱤ ᱩᱛᱟᱹᱨᱮᱭᱟ, ᱱᱚᱣᱟ ᱛᱮᱜᱮ ᱵᱟᱱᱟ ᱦᱚᱲᱟᱜ ᱦᱩᱭᱩᱜ ᱛᱟᱞᱟᱝᱟ᱾ ᱥᱟᱹᱨᱤᱢ ᱞᱟᱹᱭ ᱫᱟ ᱛᱚ? ᱮᱠᱟᱞ ᱥᱟᱹᱨᱤ᱾ ᱪᱚᱞᱚ ᱛᱚᱵᱮ ᱱᱚᱣᱟ ᱥᱟᱹᱛ ᱨᱮᱜᱮ᱾ ᱦᱳᱭ, ᱪᱚᱞᱚ᱾ ᱮᱭᱟ ᱠᱚᱠᱚᱨ, ᱱᱮᱥ ᱫᱚ ᱯᱟᱴᱟᱵᱤᱸᱫᱟᱹ ᱯᱟᱛᱟ ᱦᱩᱭᱩᱜ ᱠᱟᱱᱟ ᱥᱮ ᱵᱟᱝ? ᱥᱟᱹᱨᱤ ᱜᱮ ᱛᱚᱭᱟ, ᱦᱚᱲ ᱫᱚ ᱢᱤᱫᱴᱟᱝ ᱦᱚᱸ ᱵᱟᱹᱱᱩᱜ ᱠᱚᱣᱟ ᱛᱚ᱾ ᱩᱱᱟᱹᱜ ᱥᱟᱺᱜᱤᱧ ᱠᱷᱚᱱᱟᱜ ᱞᱟᱝ ᱦᱮᱡ ᱮᱱᱟ ᱟᱨ ᱯᱟᱴᱟᱵᱤᱸᱫᱟᱹ ᱯᱟᱛᱟ ᱵᱟᱝ ᱦᱩᱭᱩᱜ ᱠᱟᱱᱟ᱾ ᱦᱳᱭ ᱭᱟ ᱠᱚᱠᱚᱨ, ᱠᱷᱟᱞᱟᱜ ᱨᱮ ᱡᱤᱞ ᱵᱷᱟᱹᱡᱤ ᱟᱨ ᱢᱟᱛᱠᱚᱢ ᱨᱟᱥᱟ, ᱴᱤᱰᱚᱡ ᱠᱚᱰᱚᱡ ᱧᱩ ᱡᱚᱢ ᱨᱮᱱᱟᱜ ᱟᱥᱟ ᱫᱚ ᱪᱟᱵᱟᱭᱮᱱ ᱛᱟᱞᱟᱝᱟ᱾ ᱤᱧ ᱦᱚᱸ ᱛᱚᱭᱟ ᱜᱩᱨᱫᱷᱟᱹ, ᱜᱚᱴᱟ ᱦᱚᱨ ᱦᱚᱨ ᱛᱮ ᱩᱞᱤ ᱫᱟᱜ ᱤᱧ ᱩᱫ ᱟᱹᱜᱩᱭᱮᱫᱟ᱾ ᱟᱨ ᱴᱟᱸᱜᱩᱱ ᱴᱟᱴᱟᱜ ᱴᱟᱢᱟᱠ ᱨᱩ ᱟᱨ ᱦᱤᱞᱚᱭ ᱫᱚᱞᱚᱭ ᱱᱟᱪᱚᱱᱤᱭᱟᱹ ᱠᱚ ᱥᱟᱞᱟᱜ ᱮᱱᱮᱡ ᱥᱟᱥᱟᱵ ᱥᱟᱱᱟ ᱞᱤᱫᱤᱧᱟ, ᱡᱷᱚᱛᱚ ᱟᱥᱟ ᱪᱟᱵᱟᱭᱮᱱᱟ᱾ ᱤᱧ ᱦᱚᱸᱭᱟ ᱜᱩᱨᱫᱷᱟᱹ, ᱢᱚᱱᱮ ᱞᱤᱫᱟᱹᱧ ᱯᱟᱴᱟᱵᱤᱸᱫᱟᱹ ᱯᱟᱛᱟ ᱨᱮ ᱟᱹᱡᱟᱹᱲᱤ ᱢᱚᱱᱮ ᱛᱮᱛᱟᱝ ᱡᱤᱣᱤᱧ ᱛᱤᱨᱯᱤᱫᱟ ᱢᱮᱱᱛᱮᱧ, ᱢᱮᱱᱠᱷᱟᱱ ᱠᱩᱠᱢᱩ ᱨᱮᱜᱮ ᱛᱟᱦᱮᱸᱭᱮᱱᱟ᱾ ᱮᱭᱟ ᱠᱚᱠᱚᱨ, ᱪᱚᱞᱚ ᱥᱮ ᱩᱱᱤ ᱦᱚᱲ ᱞᱟᱝ ᱠᱩᱞᱤᱭᱮᱭᱟ, ᱱᱮᱥ ᱫᱚ ᱯᱟᱴᱟᱵᱤᱸᱫᱟᱹ ᱯᱟᱛᱟ ᱦᱩᱭᱩᱜᱼᱟ ᱥᱮ ᱵᱟᱝ? ᱦᱳᱭ, ᱪᱚᱞᱚ ᱥᱮ ᱞᱟᱝ ᱠᱩᱞᱤᱭᱮᱭᱟ᱾ ᱵᱚᱭᱦᱟ, ᱦᱟᱯᱮ ᱥᱮ ᱛᱤᱸᱜᱩ ᱞᱮᱱ ᱢᱮ᱾ ᱞᱟᱹᱭ ᱵᱮᱱ, ᱪᱮᱫ ᱠᱷᱚᱵᱚᱨ? ᱱᱮᱥ ᱫᱚ ᱯᱟᱴᱟᱵᱤᱸᱫᱟᱹ ᱯᱟᱛᱟ ᱦᱩᱭᱩᱜᱼᱟ ᱥᱮ ᱵᱟᱝ? ᱵᱟᱝᱟ, ᱱᱮᱥ ᱫᱚ ᱯᱟᱴᱟᱵᱤᱸᱫᱟᱹ ᱯᱟᱛᱟ ᱫᱚ ᱵᱟᱝ ᱦᱩᱭᱩᱜᱼᱟ᱾ ᱪᱮᱫᱟᱜ ᱵᱟᱝ ᱦᱩᱭᱩᱜᱼᱟ? ᱢᱟᱱᱮ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱮᱢᱟᱱ ᱮᱢᱟᱱ ᱫᱤᱥᱚᱢ ᱠᱷᱚᱱᱟᱜ ᱦᱚᱲ ᱠᱚ ᱦᱤᱡᱩᱜᱼᱟ ᱛᱚ, ᱚᱱᱟᱛᱮ ᱠᱳᱨᱳᱱᱟ ᱵᱷᱟᱭᱨᱟᱥ ᱠᱷᱟᱹᱛᱤᱨ ᱯᱟᱛᱟ ᱴᱟᱺᱰᱤ ᱫᱚᱠᱚ ᱱᱮᱥ ᱞᱮᱠᱟ ᱫᱚᱠᱚ ᱦᱟᱹᱯᱤᱫ ᱠᱟᱫᱟ᱾ ᱫᱷᱩᱨ, ᱩᱱᱠᱩ ᱪᱤᱱ ᱫᱤᱥᱚᱢ ᱜᱮ ᱡᱷᱚᱛᱚ ᱠᱚ ᱵᱚᱱᱫ ᱠᱮᱫᱟ᱾ ᱦᱟᱴ, ᱯᱟᱛᱟ, ᱪᱷᱟᱛᱟ, ᱥᱠᱩᱞ ᱫᱩᱣᱟᱹᱨ, ᱠᱚᱞᱮᱡᱽ ᱫᱩᱣᱟᱹᱨ, ᱢᱩ ᱵᱷᱩᱜᱟᱹᱜ, ᱢᱚᱪᱟ ᱵᱷᱩᱜᱟᱹᱜ, ᱟᱨ ᱵᱟᱨ ᱯᱮ ᱥᱮᱨᱢᱟ ᱯᱚᱨᱮ ᱫᱚ ᱪᱮᱫ ᱵᱷᱩᱜᱟᱹᱜ ᱠᱚ ᱮᱥᱮᱫ ᱦᱚᱪᱚ ᱵᱚᱱᱟ, ᱛᱟᱨ ᱠᱳᱱᱳ ᱴᱷᱤᱠ ᱵᱟᱹᱱᱩᱜᱼᱟ᱾ ᱮᱭᱟ ᱠᱚᱠᱚᱨ, ᱱᱤᱛᱚᱜ ᱫᱚ ᱟᱫᱚ ᱪᱮᱫ ᱞᱟᱝ ᱪᱤᱠᱟᱹᱭᱟ? ᱪᱚᱞᱚ ᱚᱱᱟ ᱫᱩᱨᱜᱟᱹ ᱯᱩᱡᱟᱹ ᱧᱮᱞ ᱧᱮᱞ ᱛᱮᱜᱮ ᱚᱲᱟᱜ ᱞᱟᱝ ᱨᱩᱣᱟᱹᱲᱟ᱾ ᱦᱳᱭ, ᱛᱚᱵᱮ ᱪᱚᱞᱚ᱾ ᱢᱟᱭᱟ ᱠᱚᱠᱚᱨ, ᱟᱢ ᱯᱟᱹᱭᱞᱟᱹ ᱫᱩᱨᱜᱟᱹ ᱵᱚᱸᱜᱟ ᱡᱚᱦᱟᱨᱟᱭ ᱢᱮ᱾ ᱵᱟᱝ ᱭᱟ ᱜᱩᱨᱫᱷᱟᱹ, ᱤᱧ ᱫᱩᱧ ᱵᱚᱛᱚᱨᱚᱜ ᱠᱟᱱᱟ᱾ ᱪᱮᱫ ᱨᱮᱱᱟᱜ ᱵᱚᱛᱚᱨ ᱭᱟ? ᱵᱟᱢ ᱧᱮᱞᱮᱫ ᱠᱤᱱᱟ, ᱢᱚᱭ ᱥᱩᱥᱩᱨ ᱟᱨ ᱫᱩᱨᱜᱟᱹ ᱵᱚᱸᱜᱟ ᱪᱮᱫ ᱞᱮᱠᱟ ᱠᱤᱱ ᱛᱟᱯᱟᱢ ᱠᱟᱱᱟ? ᱛᱟᱯᱟᱢ ᱛᱟᱯᱟᱢ ᱛᱮ ᱟᱞᱟᱝ ᱥᱮᱫ ᱠᱤᱱ ᱦᱮᱡ ᱞᱮᱱᱠᱷᱟᱱ ᱵᱟᱱᱟ ᱦᱚᱲ ᱠᱚ ᱚᱛᱟ ᱞᱟᱝ ᱫᱚ᱾ ᱫᱷᱩᱨ ᱵᱚᱠᱟ ᱠᱚᱠᱚᱨ, ᱟᱢ ᱫᱚ ᱵᱟᱢ ᱵᱟᱰᱟᱭᱟ? ᱱᱩᱠᱤᱱ ᱫᱚ ᱦᱟᱥᱟ ᱨᱮᱱ ᱵᱮᱱᱟᱣ ᱵᱚᱸᱜᱟ ᱠᱟᱱᱟ ᱠᱤᱱ, ᱵᱟᱢ ᱧᱮᱞᱮᱫ ᱠᱚᱣᱟ? ᱛᱟ ᱛᱚ ᱵᱚᱴᱷᱮ᱾ ᱟᱪᱪᱷᱟ ᱜᱩᱨᱫᱟᱹ, ᱢᱟᱥᱮ ᱞᱟᱹᱭ ᱢᱮ, ᱫᱩᱨᱜᱟᱹ ᱟᱭᱳ ᱫᱚ ᱢᱚᱬᱮ ᱜᱚᱴᱟᱝ ᱠᱟᱛᱮ 10ᱴᱤ ᱛᱤ ᱫᱚ ᱪᱮᱫᱟᱜ ᱠᱚ ᱵᱮᱱᱟᱣ ᱠᱮᱫ ᱛᱟᱭᱟ? ᱱᱚᱣᱟ ᱨᱮᱱᱟᱜ ᱫᱚ ᱢᱤᱫᱴᱟᱝ ᱠᱟᱹᱦᱱᱤ ᱢᱮᱱᱟᱜᱼᱟ᱾ ᱥᱮᱫᱟᱭ ᱫᱚ ᱫᱩᱨᱜᱟᱹ ᱟᱭᱳ ᱫᱚ ᱢᱟᱹᱱᱢᱤ ᱞᱮᱠᱟ ᱵᱟᱨᱭᱟ ᱜᱮ ᱛᱟᱦᱮᱸ ᱠᱟᱱ ᱛᱟᱭᱟ ᱛᱤ᱾ ᱢᱮᱱᱠᱷᱟᱱ ᱢᱟᱹᱱᱢᱤ ᱠᱚᱣᱟᱜ ᱨᱳᱡᱽᱜᱟᱨ ᱵᱟᱲᱦᱟᱣᱮᱱ ᱛᱟᱭᱚᱢ ᱫᱚᱢᱮ ᱯᱷᱚᱞ ᱯᱟᱠᱚᱲ, ᱜᱩᱲ ᱛᱟᱵᱮᱱ ᱮᱢᱟᱱ ᱮᱢᱟᱱ ᱫᱚᱢᱮ ᱠᱚ ᱯᱩᱡᱟᱹ ᱯᱮᱨᱮᱡ ᱮᱫ ᱛᱟᱦᱮᱸᱫ᱾ ᱩᱱ ᱡᱚᱠᱷᱮᱡ ᱜᱚᱬᱮᱥ ᱵᱟᱵᱟ ᱫᱚ ᱵᱟᱨᱭᱟ ᱛᱤ ᱢᱤᱫᱴᱟᱝ ᱦᱟᱹᱛᱤ ᱥᱩᱲ ᱛᱮ ᱫᱚᱢᱮ ᱫᱚᱢᱮ ᱜᱩᱴᱤᱭᱟᱹ ᱥᱟᱢᱴᱟᱣ ᱠᱟᱛᱮ ᱮ ᱡᱚᱢᱮᱫ ᱛᱟᱦᱮᱸᱫ᱾ ᱟᱨ ᱫᱩᱨᱜᱟᱹ ᱵᱚᱸᱜᱟ ᱫᱚ ᱵᱟᱨᱭᱟ ᱛᱤ ᱛᱮ ᱠᱚᱢᱮ ᱡᱚᱢᱮᱫ ᱛᱟᱦᱮᱸᱫ᱾ ᱜᱚᱬᱮᱥ ᱵᱟᱵᱟ ᱢᱟ ᱡᱚᱢ ᱡᱚᱢ ᱛᱮ ᱞᱟᱡ ᱜᱮ ᱵᱷᱩᱴᱤᱭᱮᱱ ᱛᱟᱭ, ᱢᱟᱱᱮ ᱱᱮᱛᱟᱨ ᱦᱚᱸ ᱵᱷᱩᱴᱤ ᱜᱮ ᱢᱮᱱᱟᱜ ᱛᱟᱭᱟ᱾ ᱩᱱᱨᱮ ᱵᱚᱸᱜᱟ ᱵᱩᱨᱩ ᱠᱚᱠᱚ ᱩᱭᱦᱟᱹᱨ ᱵᱷᱟᱵᱽᱱᱟ ᱠᱮᱫᱟ ᱡᱮ ᱜᱚᱬᱮᱥ ᱵᱟᱵᱟ ᱠᱷᱚᱱᱟᱜ ᱯᱩᱡᱟᱹ ᱯᱟᱥᱟ ᱵᱮᱥᱤ ᱡᱚᱢ ᱞᱟᱹᱜᱤᱫ ᱛᱮᱫᱚ ᱫᱩᱨᱜᱟᱹ ᱵᱚᱸᱜᱟ ᱢᱚᱬᱮ ᱜᱚᱴᱟᱝ ᱠᱟᱛᱮ 10ᱴᱤ ᱛᱤ ᱵᱮᱱᱟᱣ ᱦᱩᱭᱩᱜᱼᱟ᱾ ᱚᱱᱟᱛᱮ ᱫᱩᱨᱜᱟᱹ ᱟᱭᱳᱣᱟᱜ ᱛᱤ ᱫᱚ 10ᱴᱤᱜ ᱛᱟᱭᱟ᱾